ᱠᱮᱜ ᱟᱢ ᱪᱟᱢᱯᱟ᱾ ᱛᱮᱦᱮᱧ ᱡᱩᱫᱤ ᱵᱟᱢ ᱦᱮᱡ ᱠᱚᱜᱼᱟ, ᱤᱧ ᱫᱚᱧ ᱯᱟᱹᱥᱤ ᱜᱚᱡ ᱠᱚᱜᱼᱟ᱾ ᱯᱟᱹᱥᱤ ᱜᱚᱡ? ᱯᱟᱹᱥᱤ ᱜᱚᱡ, ᱤᱧ ᱫᱚ ᱩᱱᱟᱹᱜ ᱜᱤᱧ ᱫᱩᱞᱟᱹᱲᱮᱫ ᱢᱮ ᱫᱚ᱾ ᱥᱟᱹᱨᱤ? ᱤᱧᱤᱧ ᱵᱟᱲᱟᱭᱟ, ᱫᱩᱞᱟᱹᱲ ᱢᱮᱱᱟᱜᱼᱟ, ᱟᱢ ᱪᱮᱛᱟᱱ ᱨᱮ ᱯᱟᱹᱛᱭᱟᱹᱣ ᱢᱮᱱᱟᱜᱼᱟ᱾ ᱫᱩᱞᱟᱹᱲ ᱤᱧ ᱪᱮᱛᱟᱱ ᱨᱮ ᱢᱮᱱᱟᱜ ᱠᱷᱟᱹᱛᱤᱨ ᱧᱟᱯᱟᱢ ᱦᱩᱭᱮᱱ ᱛᱟᱞᱟᱝ᱾ ᱟᱫᱚ? ᱥᱟᱹᱨᱤ ᱥᱮ ᱵᱟᱝ? ᱟᱫᱚ? ᱟᱨ ᱫᱩᱞᱟᱹᱲ ᱡᱩᱫᱤ ᱵᱟᱝ ᱛᱟᱦᱮᱸ ᱠᱚᱜᱼᱟ ᱟᱨ ᱧᱟᱯᱟᱢ ᱦᱩᱭ ᱠᱚᱜᱼᱟ? ᱵᱟᱝ᱾ ᱵᱟᱝ ᱦᱩᱭ ᱠᱚᱜᱼᱟ ᱯᱟᱨᱟ᱾ ᱤᱧ ᱦᱚᱸ ᱵᱟᱹᱧ ᱦᱮᱡ ᱠᱚᱜᱼᱟ᱾ ᱚᱱᱟ ᱠᱟᱛᱷᱟ ᱜᱮ ᱟᱹᱰᱤ ᱜᱟᱱᱤᱧ ᱩᱭᱦᱟᱹᱨᱮᱜᱼᱟ, ᱵᱩᱡᱷᱟᱹᱣ᱾ ᱪᱤᱠᱟᱹᱛᱮ ᱧᱟᱯᱟᱢ ᱦᱩᱭᱩᱜ ᱠᱟᱱᱟ ᱟᱞᱟᱝ ᱵᱷᱤᱛᱤᱨ ᱨᱮ? ᱫᱩᱞᱟᱹᱲ ᱢᱮᱱᱟᱜ ᱠᱷᱟᱹᱛᱤᱨ ᱧᱟᱯᱟᱢ ᱦᱩᱭᱩᱜ᱾ ᱟᱞᱟᱝᱟᱜ ᱜᱟᱹᱦᱤᱨ ᱫᱩᱞᱟᱹᱲ ᱢᱮᱱᱟᱜᱼᱟ᱾ ᱟᱹᱰᱤ ᱜᱟᱹᱦᱤᱨ? ᱟᱹᱰᱤ ᱜᱟᱹᱦᱤᱨ᱾ ᱚᱱᱟ ᱡᱮ ᱠᱩᱸᱧ ᱫᱟᱜ ᱡᱟᱦᱟᱸ ᱛᱤᱱᱟᱹᱜ ᱵᱷᱤᱛᱤᱨ ᱠᱷᱚᱱ ᱵᱟᱠᱚ ᱥᱮᱛᱮᱧ ᱦᱚᱪᱚᱭᱟ, ᱚᱱᱟ ᱠᱷᱚᱡ ᱦᱚᱸ ᱟᱨᱦᱚᱸ ᱜᱟᱹᱦᱤᱨ᱾ ᱪᱮ ᱵᱟᱝ? ᱚᱱᱟ ᱛᱮᱜᱮ ᱛᱚ ᱟᱞᱟᱝᱟᱜ ᱧᱟᱯᱟᱢ ᱦᱩᱭᱩᱜ ᱠᱟᱱᱟ᱾ ᱛᱟᱞᱟ ᱫᱚᱨᱭᱟ ᱨᱮ ᱡᱟᱦᱟᱸ ᱛᱤᱱᱟᱹᱜ ᱫᱟᱜ ᱢᱮᱱᱟᱜᱼᱟ, ᱚᱱᱟ ᱠᱷᱚᱡ ᱦᱚᱸ ᱜᱟᱹᱦᱤᱨ ᱜᱮ ᱛᱟᱞᱟᱝᱟ ᱟᱞᱟᱝᱟᱜ ᱫᱩᱞᱟᱹᱲ ᱫᱚ᱾ ᱥᱟᱹᱨᱤ? ᱦᱮᱸ᱾ ᱱᱚᱣᱟ ᱞᱤᱞ ᱥᱮᱨᱢᱟ ᱨᱮ ᱟᱞᱟᱝ ᱫᱚᱞᱟᱝ ᱩᱰᱟᱹᱣ ᱮᱱᱮᱡᱼᱟ᱾ ᱱᱚᱝᱠᱟ? ᱦᱳᱭ, ᱱᱚᱝᱠᱟ, ᱩᱱᱠᱩ ᱪᱮᱬᱮ ᱞᱮᱠᱟ᱾ ᱦᱳᱭ, ᱦᱳᱭ, ᱥᱮ ᱵᱟᱝ? ᱱᱚᱝᱠᱟ᱾ ᱟᱞᱟᱝ ᱫᱚ ᱫᱩᱞᱟᱹᱲ ᱯᱟᱜᱽᱞᱟ ᱯᱟᱜᱽᱞᱤ ᱠᱟᱱᱟ᱾ ᱦᱮᱸ? ᱟᱫᱚ ᱪᱮᱫ ᱮᱢ ᱞᱟᱹᱭᱮᱜᱼᱟ, ᱛᱮᱦᱮᱧ ᱜᱮᱞᱟᱝ ᱯᱷᱮᱨᱟᱨᱚᱜᱼᱟ ᱥᱮ? ᱛᱮᱦᱮᱧ ᱜᱮ? ᱦᱳᱭ᱾ ᱵᱟᱝᱟ, ᱛᱮᱦᱮᱧ ᱫᱚ ᱵᱟᱝᱟ᱾ ᱟᱨ ᱢᱤᱫ ᱫᱤᱱ᱾ ᱟᱨ ᱢᱤᱫ ᱫᱤᱱ ᱵᱟ? ᱦᱳᱭ᱾ ᱦᱟᱯᱮ ᱛᱚᱵᱮ ᱪᱚᱥᱢᱟ ᱦᱚᱨᱚᱜ ᱨᱩᱣᱟᱹᱲ ᱞᱟᱹᱜᱤᱫ᱾ ᱟᱨ ᱢᱤᱫ ᱫᱤᱱ ᱛᱚᱵᱮ ᱯᱷᱮᱨᱟᱨᱚᱜ ᱟᱞᱟᱝ, ᱦᱮᱸ? No, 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 no. ᱤᱧ ᱱᱩᱭ ᱦᱚᱲ ᱢᱟ ᱴᱷᱤᱠᱟᱹ ᱴᱷᱤᱠᱟᱹ ᱧᱮᱞᱮ ᱠᱟᱱᱟ᱾ ᱚᱱᱟ ᱪᱚᱥᱢᱟ ᱦᱚᱨᱚᱜ ᱠᱟᱜ ᱦᱤᱨᱳ ᱜᱮ ᱧᱮᱞᱚᱜ ᱠᱟᱱᱟᱭ᱾ ᱯᱟᱞᱮᱱ ᱤᱧᱤᱡ ᱦᱚᱲ ᱜᱮ᱾ ᱦᱟᱯᱮ ᱥᱮᱧ ᱦᱚᱦᱚᱣᱟᱭ ᱞᱮᱜᱮ᱾ ᱟᱸᱡᱚᱢ ᱛᱤᱧ ᱠᱷᱟᱱᱮ ᱤᱧᱤᱡ ᱦᱚᱲ ᱜᱮ ᱠᱟᱱᱟᱭ᱾ ᱦᱟᱯᱮᱧ ᱦᱚᱦᱚ ᱜᱮᱞᱟᱭ ᱞᱮᱜᱮ᱾ ᱮ ᱜᱚ, ᱮᱭ! Oh no! ᱟᱸᱡᱚᱢ ᱢᱮᱥᱮ᱾ Oh no! ᱵᱩᱡᱷᱟᱹᱣ ᱠᱮᱜᱼᱟᱢ? ᱱᱟᱥᱮᱱᱟᱜ, ᱦᱮᱸ, ᱱᱟᱥᱮᱱᱟᱜ ᱪᱟᱢᱯᱟ, ᱥᱟᱸᱜᱮ ᱥᱟᱸᱜᱮᱧ ᱦᱤᱡᱩᱜ ᱠᱟᱱᱟ᱾ ᱢᱤᱫᱴᱟᱝ ᱪᱤᱱᱦᱟᱹᱯ ᱦᱚᱲᱮ ᱦᱚᱦᱚ ᱠᱟᱜᱼᱟᱭ, ᱵᱩᱡᱷᱟᱹᱣ? ᱪᱤᱱᱦᱟᱹᱯ ᱦᱚᱲ? ᱦᱳᱭ, ᱪᱤᱱᱦᱟᱹᱯ ᱦᱚᱲ᱾ ᱦᱳᱭ᱾ ᱠᱟᱹᱴᱤᱡ ᱤᱧ ᱦᱤᱡᱩᱜ ᱠᱟᱱᱟ, ᱦᱮᱸ? ᱞᱚᱜᱚᱱ, ᱦᱮᱸ? ᱥᱟᱸᱜᱮ ᱥᱟᱸᱜᱮ᱾ ᱦᱳᱭ᱾ ᱟᱢ ᱜᱮ ᱵᱟ? ᱦᱮᱸ? ᱟᱢ ᱜᱮ? ᱚ, ᱟᱢ ᱜᱮ? ᱤᱧ ᱦᱚᱸ ᱵᱟᱹᱧ ᱴᱷᱤᱠᱟᱹᱭᱮᱫ ᱢᱮ ᱛᱟᱦᱮᱸᱫ ᱚᱠᱚᱭ ᱠᱟᱱᱟ᱾ ᱤᱧ ᱦᱚᱸ ᱟᱹᱰᱤ ᱦᱚᱲ ᱵᱟᱠᱷᱟᱡ ᱫᱚᱧ ᱛᱤᱸᱜᱩ ᱠᱚᱜᱼᱟ, ᱵᱟᱹᱧ ᱴᱷᱤᱠᱟᱹ ᱞᱮᱫ ᱢᱮᱭᱟ, ᱵᱩᱡᱷᱟᱹᱣ᱾ ᱚ ᱦᱚᱸ, ᱪᱤᱠᱟᱹᱭᱮᱱ ᱛᱮ? ᱮ ᱜᱚ, ᱩᱱᱤ ᱠᱩᱲᱤ ᱫᱚ ᱚᱠᱚᱭ? ᱟᱨ ᱚᱠᱟ ᱛᱮᱢ ᱤᱫᱤ ᱠᱮᱫᱮ? ᱩᱱᱤ ᱵᱟ? ᱦᱮᱸ? ᱩᱱᱤ ᱫᱚ ᱪᱮᱫ ᱤᱧ ᱞᱟᱹᱭᱟ? ᱪᱮᱫ? ᱯᱮᱲᱟ ᱠᱩᱲᱤ ᱠᱟᱱᱟᱭ᱾ ᱯᱮᱲᱟ ᱠᱩᱲᱤ? ᱦᱳᱭ᱾ ᱚᱠᱟ ᱨᱤᱱᱤᱡ? ᱵᱤᱴᱤ ᱜᱮ ᱦᱩᱭᱩᱜᱼᱟᱭ᱾ ᱵᱤᱴᱤ? ᱦᱳᱭ, ᱟᱞᱮ ᱵᱤᱴᱤ᱾ ᱟᱯᱮ ᱵᱤᱴᱤ? ᱟᱯᱮ ᱵᱤᱴᱤ ᱫᱚ ᱚᱠᱚᱭ ᱫᱚ ᱵᱟᱹᱧ ᱵᱟᱲᱟᱭᱟ᱾ ᱫᱷᱚᱨᱚᱢ ᱵᱤᱴᱤ᱾ ᱫᱷᱚᱨᱚᱢ ᱵᱤᱴᱤ? ᱦᱳᱭ᱾ ᱛᱤᱥ ᱠᱷᱚᱱᱮᱢ ᱫᱷᱚᱨᱚᱢ ᱵᱤᱴᱤ ᱜᱚᱫ ᱠᱮᱫᱮᱭᱟ? ᱪᱮᱫ ᱤᱧ ᱞᱟᱹᱭᱟ, ᱛᱤᱥ ᱠᱷᱚᱡ, ᱟᱹᱰᱤ ᱥᱮᱫᱟᱭ ᱠᱷᱚᱡ ᱜᱮ ᱡᱮ᱾ ᱫᱚ ᱟᱢ ᱵᱟᱢ ᱵᱟᱲᱟᱭᱟ, ᱵᱟᱹᱧ ᱞᱟᱹᱭ ᱠᱟᱜ ᱢᱮ᱾ ᱪᱮᱫᱟᱜ ᱵᱟᱢ ᱞᱟᱹᱭ ᱠᱟᱣᱫᱤᱧᱟ? ᱦᱤᱲᱤᱧ ᱠᱟᱜ ᱟᱹᱧ᱾ ᱟᱢᱤᱡ ᱢᱤᱫᱴᱤᱡ ᱫᱷᱚᱨᱚᱢ ᱵᱤᱴᱤ ᱢᱮᱱᱟᱭ ᱛᱟᱢᱟ, ᱦᱮᱸ᱾ ᱚᱱᱟ ᱫᱚ ᱵᱟᱢ ᱞᱟᱹᱭᱟᱹᱧᱟ ᱤᱧ ᱫᱚ᱾ ᱦᱮᱸ, ᱞᱟᱹᱭᱟᱢᱟᱹᱧ ᱦᱟᱸᱜ, ᱱᱚᱜᱼᱚᱭ ᱞᱟᱹᱭᱟᱫ ᱢᱮᱭᱟ, ᱟᱨᱦᱚᱸᱧ ᱞᱟᱹᱭᱟᱢᱟ ᱜᱟᱯᱟ ᱠᱚᱥᱮᱱ ᱟᱨᱦᱚᱸ, ᱵᱩᱡᱷᱟᱹᱣ᱾ ᱟᱫᱚ ᱚᱠᱟ ᱛᱮᱵᱤᱱ ᱪᱟᱞᱟᱜ ᱠᱟᱱᱟ? ᱚᱱᱛᱮ ᱪᱟᱞᱟᱜ ᱠᱟᱱᱟᱞᱤᱧ᱾ ᱦᱟᱯᱮ, ᱮ ᱜᱚ, ᱦᱟᱯᱮ, ᱱᱟᱥᱮᱱᱟᱜ, ᱦᱮᱸ? ᱩᱱᱤ ᱠᱟᱹᱴᱤᱡ ᱦᱚᱦᱚᱭ ᱤᱧ ᱪᱟᱞᱟᱣ ᱦᱮᱡ ᱞᱮᱱ ᱜᱮ᱾ ᱦᱳᱭ ᱛᱚᱵᱮ᱾ ᱦᱳᱭ᱾ ᱟᱨ ᱦᱤᱡᱩᱜ ᱢᱮ, ᱦᱳᱭ᱾ ᱦᱮᱸ, ᱦᱮᱸ ᱜᱮ ᱥᱮ, ᱦᱮᱸ᱾ ᱪᱮᱫ ᱮᱢ ᱦᱚᱦᱚ ᱠᱮᱫ ᱛᱮ ᱩᱱ ᱞᱚᱜᱚᱱ ᱫᱚ ᱪᱟᱢᱯᱟ? ᱢᱟᱱᱮ ᱤᱧ ᱪᱮᱫ ᱤᱧ ᱢᱮᱱᱮᱜᱼᱟ? ᱦᱮᱸ᱾ ᱩᱱᱤ ᱵᱟᱹᱦᱩ ᱠᱩᱲᱤ ᱫᱚ ᱚᱠᱚᱭ ᱠᱟᱱᱟᱭ? ᱩᱱᱤ ᱵᱟ? ᱦᱳᱭ᱾ ᱪᱮᱫ ᱤᱧ ᱞᱟᱹᱭᱟ? ᱪᱮᱫ ᱤᱧ ᱞᱟᱹᱭᱟ? ᱤᱧ ᱛᱮᱧᱟᱝᱤᱡ ᱵᱟᱹᱦᱩ᱾ ᱟᱢ ᱛᱮᱧᱟᱝᱤᱡ ᱵᱟᱹᱦᱩ? ᱦᱳᱭ᱾ ᱟᱢ ᱛᱮᱧᱟᱝᱤᱡ ᱵᱟᱹᱦᱩ ᱢᱟᱱᱮ? ᱤᱧ ᱛᱮᱧᱟᱝᱤᱡ ᱵᱟᱹᱦᱩ ᱢᱟᱱᱮ ᱟᱫᱚ ᱪᱮᱫ ᱤᱧ ᱞᱟᱹᱭᱟ? ᱤᱧ ᱛᱮᱧᱟᱝᱤᱡ ᱵᱟᱹᱦᱩ᱾ ᱟᱢ ᱫᱚᱢ ᱪᱤᱞᱤᱭᱟᱭᱟ? ᱦᱮᱸ? ᱟᱢ? ᱤᱧ ᱵᱟ? ᱦᱳᱭ᱾ ᱤᱧ ᱫᱚᱧ ᱪᱤᱞᱤᱭᱟᱭᱟ? ᱤᱧᱤᱡ ᱵᱷᱚᱬᱡᱟ ᱜᱤᱫᱽᱨᱟᱹᱭ ᱮᱸᱜᱟᱛ ᱛᱮᱫ ᱠᱟᱱᱟ᱾ ᱵᱷᱚᱬᱡᱟ ᱜᱤᱫᱽᱨᱟᱹᱭ ᱮᱸᱜᱟᱛ ᱛᱮᱫ ᱠᱟᱱᱟ? ᱦᱳᱭ᱾ ᱟᱢᱟᱜ ᱥᱟᱹᱜᱟᱹᱭ ᱫᱚ ᱪᱮᱫ? ᱤᱧᱟᱹᱜ ᱵᱟ? ᱦᱳᱭ᱾ ᱟᱫᱚ ᱪᱮᱫ ᱤᱧ ᱢᱮᱱᱟ? ᱩᱱᱤ ᱫᱚ ᱟᱞᱟᱫᱤ ᱠᱟᱱᱟᱭ, ᱟᱞᱟᱫᱤ᱾ ᱟᱞᱟᱫᱤ? ᱦᱳᱭ᱾ ᱚᱱᱟ ᱫᱚ ᱟᱨ ᱚᱠᱟ ᱞᱮᱠᱟ? ᱧᱩᱛᱩᱢ ᱛᱟᱭ ᱟᱞᱟ, ᱦᱮᱸ, ᱟᱞᱟ᱾ ᱫᱤ, ᱫᱤ, ᱫᱤᱫᱤ, ᱫᱤᱫᱤ᱾ ᱚ᱾ ᱩᱱᱤ ᱫᱚ ᱫᱤᱫᱤ ᱠᱟᱱᱟᱭ, ᱵᱩᱡᱷᱟᱹᱣ᱾ ᱟᱞᱟ ᱫᱤᱫᱤ? ᱟᱞᱟ ᱫᱤᱫᱤ, ᱦᱳᱭ, ᱟᱞᱟ ᱫᱤ ᱜᱤᱧ ᱦᱚᱦᱚᱭᱟ ᱤᱧ ᱫᱚ, ᱟᱞᱟ ᱫᱤ᱾ ᱟᱞᱟ ᱫᱤ, ᱦᱳᱭ᱾ ᱟᱞᱟ ᱫᱤ᱾ ᱟᱨ ᱡᱟᱦᱟᱱᱟᱜ ᱠᱚ ᱵᱟᱝᱟ ᱛᱚ? ᱵᱟᱝᱟ, ᱡᱟᱦᱟᱱᱟᱜ ᱠᱚᱫᱚ ᱵᱟᱝ᱾ ᱥᱟᱹᱨᱤᱢ ᱢᱮᱱᱮᱜᱼᱟ? ᱥᱟᱹᱨᱤ, ᱤᱧ ᱛᱮᱧᱟᱝ ᱯᱷᱳᱱ ᱠᱟᱛᱮᱧ ᱠᱩᱞᱤᱭᱮᱭᱟ ᱵᱟᱠᱷᱟᱡ ᱥᱟᱸᱜᱮ ᱥᱟᱝ᱾ ᱤᱧ ᱛᱮᱧᱟᱝᱤᱡ ᱵᱟᱹᱦᱩ᱾ ᱤᱧᱤᱡ ᱵᱷᱚᱬᱡᱟ ᱜᱤᱫᱽᱨᱟᱹᱭ ᱮᱸᱜᱟᱛ ᱛᱮᱫ᱾ ᱢᱮᱱ ᱫᱚ ᱤᱧ ᱫᱤᱫᱤ᱾ ᱟᱢ ᱫᱤᱫᱤ ᱵᱟᱝ? ᱦᱳᱭ᱾ ᱚ ᱦᱚᱸ, ᱴᱷᱤᱠ ᱜᱮᱭᱟ᱾ ᱦᱳᱭ᱾ ᱡᱮᱢᱚᱱ ᱮᱴᱟᱜ ᱠᱚ ᱟᱞᱚ ᱦᱩᱭ ᱠᱚᱜ ᱢᱟ᱾ ᱵᱟᱝᱟ, ᱵᱟᱝᱟ, ᱪᱮᱫ ᱦᱚᱸ ᱵᱟᱝᱟ, ᱪᱮᱫ᱾ ᱦᱳᱭ᱾ ᱦᱟᱹᱱᱤ ᱯᱟᱹᱨᱤ ᱦᱚᱭ, ᱦᱟᱯᱮ ᱱᱟᱥᱮᱱᱟᱜ, ᱱᱟᱥᱮᱱᱟᱜ, ᱱᱟᱥᱮᱱᱟᱜ᱾ ᱟᱨᱮ ᱦᱳᱭ᱾ ᱦᱳᱭ, ᱦᱳᱭ᱾ ᱱᱟᱥᱮᱱᱟᱜ ᱤᱧ ᱦᱤᱡᱩᱜ ᱠᱟᱱᱟ, ᱦᱳᱭ᱾ ᱦᱳᱭ, ᱦᱳᱭ᱾ ᱮ ᱜᱚ, ᱮ ᱜᱚ, ᱪᱮᱫ ᱮᱢ ᱦᱚᱦᱚᱣᱟᱫᱤᱧ ᱛᱮ? ᱮ ᱜᱚ, ᱦᱮᱸ᱾ ᱩᱱᱤ ᱫᱚ ᱪᱟᱞᱟᱣ ᱦᱚᱪᱚᱣᱟᱭ ᱢᱮ, ᱚᱸᱰᱮ ᱠᱷᱚᱱ ᱜᱮ ᱵᱟᱲᱟᱭ ᱠᱮᱜ ᱟᱢ᱾ ᱟᱪᱪᱷᱟ᱾ ᱪᱚᱞᱚ ᱚᱲᱟᱜ ᱛᱮᱞᱟᱝ ᱪᱟᱞᱟᱜ᱾ ᱚᱲᱟᱜ ᱛᱮᱞᱟᱝ ᱥᱮᱱᱚᱜ᱾ ᱦᱳᱭ, ᱦᱮᱸ? ᱫᱮᱞᱟ, ᱫᱮᱞᱟ, ᱪᱟᱞᱟᱜ ᱟᱞᱟᱝ᱾ ᱦᱳᱭ, ᱥᱮᱱ ᱩᱛᱟᱹᱨᱚᱜ ᱟᱞᱟᱝ᱾ ᱫᱮᱞᱟ᱾ ᱦᱟᱯᱮ, ᱥᱮᱱ ᱩᱛᱟᱹᱨᱚᱜ ᱟᱞᱟᱝ᱾ ᱥᱮᱱ ᱩᱛᱟᱹᱨᱚᱜ ᱟᱞᱟᱝ᱾ ᱦᱳᱭ, ᱥᱮ᱾ ᱦᱮᱸ? ᱛᱟᱵᱚ? ᱦᱮᱸ? ᱚᱠᱟᱛᱮ? ᱚᱠᱟᱛᱮ ᱵᱟ? ᱦᱮᱸ? ᱚᱲᱟᱜ ᱛᱮ, ᱚᱠᱟᱛᱮ? ᱚᱲᱟᱜ ᱛᱮ, ᱦᱮᱸ? ᱦᱳᱭ, ᱚᱲᱟᱜ ᱛᱮ, ᱦᱮᱸ᱾ ᱦᱮᱸ᱾ ᱚᱲᱟᱜ ᱛᱮ᱾ ᱤᱧ ᱛᱮᱧᱟᱝ ᱮ ᱮᱠᱥᱤᱰᱮᱱᱴ ᱟᱠᱟᱱᱟ᱾ ᱦᱚᱥᱯᱤᱴᱟᱞ ᱨᱮ ᱢᱮᱱᱟᱭᱟ᱾ ᱥᱟᱹᱨᱤ? ᱦᱳᱭ, ᱤᱧ ᱫᱤᱫᱤ ᱤᱫᱤ ᱦᱩᱭᱩᱜᱼᱟ, ᱵᱩᱡᱷᱟᱹᱣ, ᱢᱚᱴᱚᱨ ᱥᱟᱭᱠᱮᱞ ᱛᱤᱧ ᱤᱫᱤᱭᱮᱭᱟ᱾ ᱟᱫᱚ ᱟᱞᱟᱝ ᱢᱟ ᱱᱚᱛᱮ ᱞᱟᱝ ᱪᱟᱞᱟᱜ ᱢᱮᱱᱛᱮ ᱫᱚ᱾ ᱟᱪᱪᱷᱟ, ᱟᱫᱚ ᱜᱩᱡᱩᱜ ᱞᱟᱹᱜᱤᱫ ᱫᱚᱭ ᱟᱨ ᱢᱤᱫ ᱜᱷᱟᱹᱲᱤᱡ᱾ ᱜᱩᱡᱩᱜᱼᱟ? ᱦᱳᱭ, ᱩᱱᱤ ᱴᱷᱮᱡ ᱢᱟᱲᱟᱝ ᱤᱧ ᱥᱮᱱᱚᱜᱼᱟ᱾ ᱟᱨ ᱜᱟᱯᱟ ᱠᱚ ᱥᱮᱫ ᱞᱟᱝ ᱧᱮᱯᱮᱞ᱾ ᱮ ᱜᱚ᱾ ᱦᱳᱭ᱾ ᱫᱮᱞᱟ ᱥᱮ᱾ ᱦᱮᱸ, ᱦᱮᱸ, ᱦᱮᱸ᱾ ᱪᱚᱞᱚ, ᱦᱮᱸ, ᱢᱟ ᱛᱚᱵᱮ, ᱦᱮᱸ᱾ ᱦᱳᱭ, ᱢᱟ᱾ ᱦᱳᱭ, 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 ᱦᱳᱭ᱾ ᱦᱮᱸ ᱜᱮ, ᱦᱮᱸ ᱜᱮ, ᱦᱮᱸ ᱜᱮ᱾ ᱦᱳᱭ, ᱪᱚ, ᱪᱚ, ᱪᱚ᱾ ᱫᱚ ᱚᱠᱟᱭᱮᱱᱟ? ᱱᱚᱰᱮ ᱜᱮ ᱧᱟᱯᱟᱢ ᱮ ᱞᱟᱹᱭ ᱞᱮᱜᱼᱟ, ᱢᱮᱱᱠᱷᱟᱱ ᱱᱤᱛᱚᱜ ᱫᱮᱠᱷᱟ ᱜᱮ ᱵᱟᱹᱱᱩᱜ ᱟᱱ ᱛᱟᱭᱟ᱾ ᱱᱩᱭ ᱦᱚᱲᱟᱜ ᱫᱚ ᱪᱮᱫ ᱞᱮᱠᱟ ᱢᱟᱥᱮ ᱩᱭᱦᱟᱹᱨ ᱵᱷᱟᱵᱽᱱᱟ ᱠᱚ ᱛᱟᱭ? ᱮᱱᱟᱱ ᱨᱮ ᱦᱤᱡᱩᱜ ᱮ ᱞᱟᱹᱭ ᱠᱟᱣᱫᱤᱧᱟ, ᱢᱮᱱᱠᱷᱟᱱ ᱱᱤᱛᱚᱜ ᱫᱮᱠᱷᱟ ᱜᱮ ᱵᱟᱹᱱᱩᱜ ᱟᱱ ᱛᱟᱭᱟ᱾ ᱵᱮᱲᱟ ᱦᱚᱸᱭ ᱦᱟᱹᱥᱩᱨᱮᱱ ᱜᱮᱭᱟ᱾ ᱪᱮᱫ ᱤᱧ ᱪᱤᱠᱟᱹᱭᱟ? ᱚᱠᱟᱨᱤᱧ ᱯᱟᱱᱛᱮ ᱧᱟᱢᱮᱭᱟ ᱢᱟᱥᱮ? ᱦᱮᱱᱟ, ᱵᱟᱝᱠᱷᱟᱱ ᱫᱚ ᱟᱠᱚ ᱚᱲᱟᱜ ᱜᱤᱧ ᱪᱟᱞᱟᱜᱼᱟ ᱯᱟᱱᱛᱮ ᱯᱟᱱᱛᱮ ᱛᱮ᱾ ᱴᱷᱤᱠ, ᱚᱱᱟᱜᱤᱧ ᱠᱟᱹᱢᱤᱭᱟ, ᱟᱠᱚ ᱚᱲᱟᱜ ᱜᱤᱧ ᱪᱟᱞᱟᱜᱼᱟ᱾ No, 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 no. ᱮ ᱜᱚ, ᱱᱤᱥᱟᱹ ᱠᱚ ᱦᱩᱭᱩᱜ ᱠᱟᱛᱮ ᱟᱹᱰᱤ ᱫᱚᱢᱮ ᱪᱚᱨᱚᱠ ᱮᱢ ᱧᱮᱞᱚᱜ ᱠᱟᱱᱟ᱾ ᱫᱚᱢᱮ ᱪᱚᱨᱚᱠ ᱤᱧ ᱧᱮᱞᱚᱜ ᱠᱟᱱᱟ ᱵᱟ? ᱦᱳᱭ ᱜᱚ᱾ ᱟᱢ ᱦᱚᱸ ᱟᱹᱰᱤ ᱪᱚᱨᱚᱠᱮᱢ ᱧᱮᱞᱚᱜ ᱠᱟᱱᱟ ᱛᱮᱦᱮᱧ ᱫᱚ᱾ ᱢᱟᱥᱮ ᱱᱚᱝᱠᱟ ᱠᱟᱹᱴᱤᱡ ᱢᱮ ᱫᱩᱥᱨᱟ, ᱱᱚᱝᱠᱟᱧ ᱢᱮ ᱫᱩᱥᱨᱟ᱾ ᱱᱚᱝᱠᱟ᱾ ᱴᱮᱯᱚ? ᱦᱮᱸ᱾ ᱱᱩᱭ ᱫᱚ ᱚᱠᱚᱭ? ᱱᱩᱭᱟ? ᱦᱳᱭ᱾ ᱱᱩᱭ ᱫᱚ ᱦᱟᱹᱱᱤ ᱜᱮ ᱟᱫᱚ᱾ ᱦᱮᱸ? ᱦᱟᱹᱱᱤ ᱜᱮ᱾ ᱦᱟᱹᱱᱤ ᱢᱟᱱᱮ? ᱟᱫᱚ ᱦᱟᱹᱱᱤᱧ ᱞᱟᱹᱭ ᱮ ᱜᱚ᱾ ᱞᱮᱫ ᱟᱞᱟᱫᱤ᱾ ᱟᱞᱟᱫᱤ? ᱦᱳᱭ᱾ ᱡᱩᱫᱤ ᱟᱞᱟᱫᱤ ᱠᱟᱱᱟᱭ, ᱦᱮᱸ᱾ ᱪᱮᱞᱮ ᱫᱚ ᱪᱮᱫᱟᱜ? ᱢᱟᱱᱮ ᱠᱟᱛᱷᱟ ᱵᱟᱢ ᱵᱩᱡᱷᱟᱹᱣ᱾ ᱟᱞᱟᱫᱤ ᱢᱟᱱᱮ ᱧᱩᱛᱩᱢ ᱛᱟᱭ ᱟᱞᱟᱫᱤ᱾ ᱧᱩᱛᱩᱢ ᱛᱟᱭ ᱟᱞᱟᱫᱤ? ᱦᱳᱭ᱾ ᱟᱨ ᱛᱟᱦᱞᱮ ᱚᱠᱚᱭ ᱠᱟᱱᱟᱭ? ᱚᱠᱚᱭ ᱠᱟᱱᱟᱭ? ᱦᱳᱭ᱾ ᱟᱫᱚ ᱦᱟᱹᱱᱤ, ᱦᱟᱹᱱᱤ᱾ ᱮ ᱜᱚ᱾ ᱵᱟᱹᱴᱤ ᱠᱚᱠᱚ ᱜᱟᱥᱟᱣ ᱫᱚ᱾ ᱵᱟᱹᱴᱤ ᱠᱚᱠᱚ ᱜᱟᱥᱟᱣ? ᱦᱳᱭ᱾ ᱦᱳᱭ, ᱟᱞᱮ ᱚᱲᱟᱜ ᱨᱮ ᱫᱤᱱ ᱜᱮ ᱵᱟᱹᱴᱤ ᱠᱚᱧ ᱜᱟᱥᱟᱣᱟ᱾ ᱜᱚᱜᱚᱭ ᱦᱚᱦᱚᱣᱟᱢ ᱠᱟᱱᱟ ᱟᱨ ᱦᱳᱭ᱾ ᱱᱚᱝᱠᱟ ᱵᱤᱱ ᱠᱷᱮᱞᱰᱩ ᱠᱷᱟᱢᱰᱟᱜ ᱠᱟᱱᱟ᱾ ᱦᱳᱭ᱾ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ᱾ ᱮᱛᱮᱱᱟ, ᱱᱩᱭ ᱫᱚ ᱤᱧ ᱡᱟᱶᱟᱭ ᱠᱟᱱ᱾ ᱰᱟᱭᱨᱮᱠᱴ ᱮᱢ ᱞᱟᱹᱭ ᱩᱛᱟᱹᱨ ᱠᱮᱜᱼᱟ᱾ ᱟᱫᱚ ᱱᱩᱭ ᱫᱚ ᱚᱠᱚᱭ? ᱢᱤᱥᱨᱟ ᱠᱟᱱ ᱫᱚᱭ᱾ ᱚᱠᱚᱭ? ᱦᱳᱭ᱾ ᱢᱤᱥᱨᱟ ᱫᱚ ᱵᱟᱝ ᱠᱟᱱᱟ᱾ ᱟᱫᱚ? ᱱᱩᱭ ᱵᱟ? ᱦᱳᱭ᱾ ᱪᱮᱫ ᱠᱷᱟᱹᱛᱤᱨ ᱴᱮᱯᱚ ᱴᱮᱯᱚ ᱦᱚᱦᱚᱣᱟᱢ ᱠᱟᱱᱟ? ᱫᱟᱫᱟ ᱵᱟᱭ ᱦᱚᱦᱚ ᱫᱟᱲᱮᱭᱟᱢ ᱠᱟᱱᱟ? ᱵᱟᱝᱟ, ᱵᱟᱝᱟ, ᱢᱤᱥᱨᱟ ᱫᱚ ᱵᱟᱝ ᱠᱟᱱᱟᱭ, ᱱᱩᱭ ᱫᱚ ᱦᱟᱱᱛᱮᱱᱤᱡ ᱠᱟᱱᱟᱭ ᱵᱩᱡᱷᱟᱹᱣ᱾ ᱦᱟᱱᱛᱮᱱᱤᱡ? ᱦᱟᱱᱛᱮᱱᱤᱡ᱾ ᱟᱫᱚ ᱱᱩᱭ ᱫᱚ ᱪᱮᱫ ᱞᱮᱠᱟᱧ ᱞᱟᱹᱭᱟ? ᱱᱩᱭ ᱫᱚ ᱤᱭᱟᱹ ᱠᱟᱱᱟ, ᱜᱟᱨᱞᱯᱷᱨᱮᱱᱰ᱾ ᱮᱛᱮᱱᱟ, ᱟᱢ ᱫᱚ ᱜᱟᱨᱞᱯᱷᱨᱮᱱᱰ ᱫᱚᱦᱚ ᱠᱟᱱᱟ? ᱦᱳᱭ, ᱤᱧ ᱫᱚᱦᱚ᱾ ᱮᱨᱟ ᱢᱮᱱᱟᱭ ᱛᱩᱞᱩᱡ ᱱᱩᱱ ᱪᱚᱨᱚᱠ ᱪᱚᱨᱚᱠ ᱮᱨᱟ ᱛᱟᱢ, ᱟᱨᱦᱚᱸ ᱱᱚᱝᱠᱟᱱᱤᱡ ᱜᱟᱨᱞᱯᱷᱨᱮᱱᱰ ᱮᱢ ᱫᱚᱦᱚ ᱠᱟᱱᱟ? ᱯᱟᱨᱴ ᱴᱟᱭᱤᱢ ᱛᱤᱧ ᱫᱚᱦᱚ ᱞᱮᱫᱮᱭᱟ, ᱯᱟᱨᱴ ᱴᱟᱭᱤᱢ᱾ ᱢᱟᱱᱮ, ᱱᱩᱭ ᱫᱚ ᱢᱮᱥᱨᱟ ᱞᱟᱹᱭ ᱠᱟᱜ ᱢᱮᱭᱟ? ᱟᱫᱚ? ᱤᱧ ᱫᱚ ᱟᱡ ᱢᱮᱥᱨᱟ ᱠᱟᱹᱱᱟᱹᱧ᱾ ᱟᱢ ᱫᱚ ᱫᱟᱹᱭ ᱞᱟᱹᱭ ᱠᱟᱜ ᱢᱮᱭᱟ? ᱦᱳᱭ, ᱩᱱᱤ ᱢᱟ ᱞᱟᱹᱭ ᱠᱟᱜ ᱟᱢ ᱫᱚ ᱟᱡ ᱫᱤᱫᱤ ᱠᱟᱱᱟᱢ᱾ ᱮ ᱜᱚ, ᱱᱚᱣᱟ ᱫᱚ ᱴᱷᱤᱠ ᱵᱟᱢ ᱠᱟᱹᱢᱤ ᱠᱟᱜ, ᱞᱟᱹᱭᱟᱢ ᱠᱟᱹᱱᱟᱹᱧ᱾ ᱦᱮᱸ? ᱱᱚᱣᱟ ᱫᱚ ᱴᱷᱤᱠ ᱵᱟᱢ ᱠᱟᱹᱢᱤ ᱠᱟᱜ᱾ ᱥᱟᱹᱨᱤ ᱠᱟᱛᱷᱟᱧ ᱞᱟᱹᱭᱮᱜᱼᱟ, ᱤᱧᱟᱹᱜ ᱫᱚ ᱫᱩᱞᱟᱹᱲ ᱪᱮᱛᱟᱱ ᱨᱮ ᱟᱹᱰᱤ ᱯᱟᱹᱛᱭᱟᱹᱣ ᱢᱮᱱᱟᱜᱼᱟ᱾ ᱟᱫᱚ? ᱟᱢ ᱡᱟᱦᱟᱸ ᱛᱤᱱᱟᱹᱜ ᱤᱧ ᱫᱩᱞᱟᱹᱲᱮᱫ ᱢᱮᱭᱟ, ᱦᱮᱸ᱾ ᱱᱩᱭ ᱦᱚᱸ ᱩᱱᱟᱹᱜ ᱜᱤᱧ ᱫᱩᱞᱟᱹᱲᱮᱫ ᱠᱟᱱᱟ᱾ ᱟᱢᱟᱜ ᱫᱩᱞᱟᱹᱲ ᱜᱚᱡ ᱠᱚᱜ ᱛᱟᱢᱟ᱾ ᱦᱮᱸ? ᱥᱟᱹᱨᱤᱧ ᱞᱟᱹᱭᱮᱜᱼᱟ, ᱢᱟᱱᱮ ᱤᱧᱟᱹᱜ ᱫᱩᱞᱟᱹᱲ ᱫᱚ ᱪᱮᱫ ᱤᱧ ᱞᱟᱹᱭᱟ, 100 ᱠᱷᱚᱡ ᱦᱟᱱᱛᱮ 100 ᱯᱟᱨᱚᱢ ᱟᱠᱟᱱᱟ᱾ ᱛᱷᱤᱨᱚᱜ ᱢᱮ, ᱤᱱᱟᱹᱜ ᱜᱮ ᱞᱟᱹᱭ ᱛᱟᱢ᱾ ᱤᱧ ᱫᱚ ᱟᱫᱚ ᱱᱚᱣᱟ ᱚᱲᱟᱜ ᱨᱮᱫᱚ ᱵᱟᱹᱧ ᱛᱟᱦᱮᱱᱟ᱾ ᱟᱢ ᱢᱟᱲᱟᱝ ᱠᱷᱚᱱᱮᱢ ᱞᱟᱹᱭ ᱞᱮᱠᱷᱟᱱ ᱥᱮ ᱱᱚᱣᱟ ᱠᱷᱚᱱ ᱛᱤᱥ ᱫᱤᱱ ᱨᱤᱧ ᱚᱰᱚᱠ ᱪᱟᱞᱟᱣ ᱠᱚᱜᱼᱟ ᱦᱩᱱᱟᱹᱝ᱾ ᱦᱮᱸ? ᱦᱟᱸᱰᱮ ᱥᱤᱵᱤᱞ ᱥᱤᱵᱤᱞᱮ ᱜᱟᱞᱢᱟᱨᱟᱣ ᱤᱧᱟ᱾ ᱤᱧ ᱞᱟᱹᱭᱟ ᱛᱤᱱᱟᱹᱜ ᱪᱚᱨᱚᱠ ᱡᱟᱶᱟᱭ ᱛᱤᱧ ᱢᱟᱥᱮ, ᱟᱹᱰᱤ ᱦᱮᱱᱰᱥᱚᱢ ᱡᱟᱶᱟᱭ ᱛᱤᱧ᱾ ᱯᱟᱹᱛᱭᱟᱹᱣ ᱢᱮᱱᱟᱜᱼᱟ, ᱯᱟᱹᱛᱭᱟᱹᱣ ᱢᱮᱱᱟᱜᱼᱟ, ᱟᱹᱵᱤᱱ ᱪᱮᱛᱟᱱ ᱨᱮ ᱯᱟᱹᱛᱭᱟᱹᱣ ᱢᱮᱱᱟᱜᱼᱟ᱾ ᱯᱟᱹᱛᱭᱟᱹᱣ ᱢᱮᱱᱟᱜᱼᱟ᱾ ᱤᱧ ᱦᱚᱸ ᱛᱤᱱᱟᱹᱜ ᱮᱲᱮ ᱠᱟᱛᱷᱟ ᱞᱟᱹᱭ ᱠᱟᱣᱫᱤᱧᱟ᱾ ᱢᱟᱱᱮ ᱟᱞᱟᱝᱟᱜ ᱫᱩᱞᱟᱹᱲ ᱫᱚ ᱠᱩᱧ ᱠᱷᱚᱱᱟᱜ ᱦᱚᱸ ᱟᱨᱦᱚᱸ ᱜᱟᱹᱦᱤᱨᱟ᱾ ᱟᱞᱟᱝᱟᱜ ᱫᱚ ᱠᱷᱩᱵ ᱰᱷᱮᱨᱟ᱾ ᱟᱪᱪᱷᱟ, ᱚᱱᱠᱟ ᱞᱟᱹᱭ ᱠᱟᱜ ᱢᱮᱭᱟ? ᱟᱢ ᱫᱚ ᱜᱚ ᱵᱟᱹᱧ ᱵᱟᱹᱜᱤᱭᱟ᱾ ᱟᱞᱚᱢ ᱵᱟᱹᱜᱤᱭᱟ, ᱛᱟᱦᱮᱸ ᱠᱚᱜ ᱢᱮ, ᱤᱧ ᱪᱟᱞᱟᱜ ᱜᱮ᱾ ᱥᱩᱫᱟᱹᱭ ᱫᱤᱱ ᱛᱟᱦᱮᱸ ᱠᱚᱜ ᱢᱮ, ᱟᱞᱚᱢ ᱥᱩᱫᱟᱹᱭ ᱫᱤᱱ ᱫᱚ ᱵᱟᱝᱟ, ᱤᱧ ᱫᱚᱧ ᱚᱰᱚᱠ ᱪᱟᱞᱟᱜᱼᱟ ᱱᱚᱣᱟ ᱚᱲᱟᱜ ᱠᱷᱚᱱ᱾ ᱟᱢᱮᱢ ᱵᱟᱹᱜᱤᱭᱟ? ᱤᱧ ᱦᱚᱸ ᱵᱟᱹᱧ ᱵᱟᱹᱜᱤᱭᱟ᱾ ᱦᱳᱭ, ᱟᱞᱚᱢ ᱵᱟᱹᱜᱤᱭᱟ᱾ ᱟᱞᱚᱢ ᱵᱟᱹᱜᱤᱭᱟᱹᱧᱟ᱾ ᱚᱱᱟᱜᱤᱧ ᱢᱮᱱᱟ᱾ ᱟᱞᱚᱢ ᱵᱟᱹᱜᱤᱭᱟᱹᱧᱟ᱾ ᱢᱟᱱᱮ ᱡᱤᱵᱚᱱ ᱥᱟᱨᱟ ᱛᱟᱦᱮᱸ ᱠᱚᱜ ᱢᱮ᱾ ᱚᱫᱷᱟ ᱚᱫᱷᱟ ᱛᱮ ᱱᱚᱰᱮ ᱜᱮᱞᱟᱝ ᱚᱫᱷᱟ ᱤᱭᱟᱹ ᱢᱮᱭᱟ, ᱵᱩᱡᱷᱟᱹᱣ ᱠᱮᱜᱼᱟ? ᱚᱫᱷᱟ ᱠᱟᱛᱷᱟᱢ ᱞᱟᱹᱭ᱾ ᱟᱫᱚ? ᱚᱰᱚᱠ ᱥᱮᱱᱚᱜ ᱠᱟᱹᱱᱟᱹᱧ᱾ ᱞᱩᱜᱽᱲᱤ ᱞᱟᱯᱚ ᱠᱚᱧ ᱟᱹᱜᱩᱭ ᱛᱤᱧᱟ ᱟᱨ ᱟᱞᱚ ᱤᱧ ᱚᱰᱚᱠ᱾ ᱮ ᱜᱚ, ᱟᱸᱡᱚᱢ ᱢᱮ, ᱟᱸᱡᱚᱢ ᱢᱮ᱾ ᱟᱢ ᱫᱚ ᱟᱞᱚᱢ ᱥᱮᱱᱚᱜᱼᱟ, ᱟᱢ ᱨᱮᱦᱚᱸ ᱛᱟᱦᱮᱱ ᱢᱮ᱾ ᱦᱳᱭ, ᱟᱡ ᱫᱚ ᱥᱮᱱ ᱦᱚᱪᱚᱱᱮ, ᱟᱢ ᱨᱮᱦᱚᱸ ᱛᱟᱦᱮᱱ ᱢᱮ, ᱟᱞᱟᱝ ᱞᱟᱝ ᱛᱟᱦᱮᱱᱟ᱾ ᱩᱱᱟᱹᱜ ᱮᱲᱮ ᱠᱟᱛᱷᱟᱢ ᱞᱟᱹᱭ ᱠᱟᱣᱫᱤᱧᱟ, ᱤᱧᱤᱧ ᱛᱟᱦᱮᱱᱟ? ᱤᱧ ᱫᱚ ᱟᱢ ᱪᱮᱛᱟᱱ ᱨᱮ ᱯᱟᱹᱛᱭᱟᱹᱣ ᱜᱮ ᱵᱟᱹᱱᱩᱜᱼᱟ᱾ ᱯᱟᱹᱛᱭᱟᱹᱣ ᱵᱟᱹᱱᱩᱜᱼᱟ? ᱵᱟᱝ᱾ ᱧᱟᱯᱟᱢ ᱦᱩᱭᱩᱜᱼᱟ, ᱟᱞᱟᱝᱟᱜ ᱧᱟᱯᱟᱢ ᱦᱩᱭᱩᱜᱼᱟ, ᱢᱤᱫ ᱫᱤᱱ ᱦᱤᱞᱳᱜ ᱧᱟᱯᱟᱢ ᱦᱩᱭᱩᱜᱼᱟ᱾ ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜᱼᱟ᱾ ᱦᱮᱸ, ᱧᱟᱯᱟᱢ ᱦᱩᱭᱩᱜᱼᱟ᱾ ᱦᱮᱸ᱾ ᱢᱮᱱᱠᱷᱟᱱ ᱤᱱᱟᱹ ᱦᱤᱞᱳᱜ ᱫᱚ ᱢᱚᱰᱚᱨ ᱦᱚᱸ ᱦᱩᱭᱩᱜᱼᱟ᱾